ᱡᱚᱦᱟᱨ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱤᱫᱤᱭᱮᱫ ᱯᱮᱭᱟ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱯᱚᱴᱠᱟ ᱵᱤᱫᱷᱟᱱ ᱥᱚᱵᱷᱟ ᱨᱮ᱾ ᱚᱱᱟ ᱯᱚᱴᱠᱟ ᱨᱮᱭᱟᱜ ᱟᱨ ᱯᱚᱴᱠᱟ ᱯᱨᱚᱠᱷᱚᱸᱰ ᱨᱮᱱᱟᱜ ᱡᱟᱦᱟᱸ ᱢᱮᱱᱟᱜᱼᱟ ᱦᱟᱹᱨᱱᱟᱹ, ᱚᱱᱟ ᱦᱟᱹᱨᱱᱟᱹ ᱯᱟᱛᱟ ᱛᱮᱦᱮᱧ ᱫᱚ ᱦᱩᱭᱩᱜ ᱠᱟᱱᱟ᱾ ᱦᱚᱞᱟ ᱠᱷᱚᱱ, ᱢᱮᱱᱫᱚ 14 ᱛᱟᱹᱨᱤᱠᱷ ᱠᱷᱚᱱ ᱞᱮᱛᱟᱲ, ᱚᱱᱟ ᱫᱚ ᱢᱚᱬᱮ ᱢᱟᱦᱟ ᱪᱟᱞᱟᱜᱼᱟ ᱦᱟᱹᱨᱱᱟᱹ ᱯᱟᱛᱟ ᱫᱚ᱾ ᱵᱚᱪᱷᱚᱨ ᱜᱮ ᱱᱚᱣᱟ ᱫᱚ ᱦᱟᱹᱨᱱᱟᱹ ᱯᱟᱛᱟ ᱱᱚᱝᱠᱟ ᱜᱮ ᱧᱮᱞ ᱧᱟᱢᱚᱜᱼᱟ᱾ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱵᱟᱥᱚᱱ ᱠᱚᱠᱚ ᱟᱹᱠᱷᱨᱤᱧᱟ, ᱮᱢᱟᱱ ᱛᱮᱢᱟᱱ ᱠᱚ ᱟᱹᱠᱷᱨᱤᱧᱟ, ᱱᱟᱱᱟ ᱦᱩᱱᱟᱹᱨ ᱥᱟᱢᱟᱱ ᱠᱚ ᱟᱹᱠᱷᱨᱤᱧᱟ ᱱᱚᱰᱮ ᱫᱚ᱾ ᱟᱨ ᱱᱚᱣᱟ ᱞᱟᱹᱜᱤᱫ ᱛᱮᱜᱮ ᱱᱚᱣᱟ ᱫᱚ ᱡᱟᱹᱥᱛᱤ ᱠᱟᱭ ᱦᱚᱲ ᱠᱚ ᱵᱟᱲᱟᱭᱟ᱾ ᱱᱚᱰᱮ ᱫᱚ ᱢᱤᱫᱴᱟᱝ ᱢᱩᱠᱛᱮᱥᱥᱚᱨ ᱫᱷᱟᱢ ᱢᱮᱱᱟᱜᱼᱟ, ᱱᱚᱣᱟ ᱫᱚ ᱵᱟᱵᱟ ᱫᱷᱟᱢ ᱦᱚᱸᱠᱚ ᱢᱮᱛᱟᱜᱟᱜ ᱠᱟᱱᱟ᱾ ᱱᱚᱣᱟ ᱵᱟᱵᱟ ᱫᱷᱟᱢ ᱨᱮᱜᱮ ᱟᱭᱢᱟ ᱜᱚᱴᱟᱝ ᱱᱚᱰᱮ ᱵᱷᱚᱠᱛᱚ ᱠᱚᱠᱚ ᱦᱤᱡᱩᱜᱼᱟ, ᱟᱭᱢᱟ ᱵᱷᱚᱠᱛᱚ ᱠᱚ ᱦᱤᱡᱩᱜᱼᱟ᱾ ᱩᱱᱠᱩ ᱵᱷᱚᱠᱛᱚ ᱠᱚ ᱚᱱᱟ ᱢᱚᱱᱫᱤᱨ ᱨᱮ ᱪᱟᱞᱟᱣ ᱠᱟᱛᱮ ᱟᱠᱚᱣᱟᱜ ᱢᱚᱱᱳᱠᱟᱢᱱᱟ ᱠᱚ ᱯᱩᱨᱟᱹᱣᱟ, ᱟᱠᱚᱣᱟᱜ ᱤᱪᱪᱷᱟ ᱠᱚ ᱯᱩᱨᱟᱹᱣᱟ᱾ ᱱᱚᱣᱟ ᱵᱚᱱ ᱧᱮᱞᱮᱫ ᱜᱮᱭᱟ᱾ ᱱᱚᱜᱼᱚᱭ ᱫᱮᱞᱟ ᱮᱱᱠᱷᱟᱱ ᱚᱱᱟ ᱯᱟᱛᱟ ᱨᱮᱜᱮ ᱥᱟᱱᱛᱟᱞᱤ ᱮᱠᱴᱨᱮᱥ ᱥᱚᱱᱤ ᱢᱩᱨᱢᱩ ᱞᱩᱜᱽᱲᱤ ᱫᱚᱠᱟᱱᱮ ᱟᱹᱜᱩ ᱟᱠᱟᱫᱼᱟ, ᱩᱱᱤ ᱥᱟᱞᱟᱜ ᱠᱟᱹᱴᱤᱡ ᱵᱚᱱ ᱜᱟᱞᱢᱟᱨᱟᱣ ᱧᱚᱜ ᱞᱮᱜᱮ᱾ ᱫᱮᱞᱟ ᱮᱱᱠᱷᱟᱱ ᱩᱱᱤ ᱴᱷᱮᱱ ᱜᱮᱵᱚᱱ ᱪᱟᱞᱟᱣ ᱞᱮᱱ ᱜᱮ᱾ ᱡᱚᱦᱟᱨ ᱢᱮᱰᱟᱢ᱾ ᱡᱚᱦᱟᱨ ᱜᱮ᱾ ᱟᱪᱪᱷᱟ, ᱛᱮᱦᱮᱧ ᱱᱚᱜᱼᱚᱭ ᱦᱟᱹᱨᱱᱟᱹ ᱯᱟᱛᱟ ᱵᱚᱱ ᱦᱮᱡ ᱟᱠᱟᱱᱟ, ᱱᱚᱜᱼᱚᱭ ᱵᱚᱱ ᱧᱮᱞᱮᱫ ᱜᱮᱭᱟ ᱦᱟᱹᱨᱱᱟᱹ ᱯᱟᱛᱟ᱾ ᱟᱫᱚ ᱦᱟᱹᱨᱱᱟᱹ ᱯᱟᱛᱟ ᱨᱮ ᱢᱟᱱᱚᱛᱤᱭᱟᱹ ᱥᱚᱱᱤ ᱢᱩᱨᱢᱩ ᱡᱟᱦᱟᱸᱭ ᱵᱚᱱ ᱵᱟᱲᱟᱭ ᱟᱠᱟᱫᱮ ᱜᱮᱭᱟ, ᱟᱨ ᱩᱱᱤ ᱫᱚ ᱱᱚᱣᱟ ᱟᱵᱚᱣᱟᱜ ᱯᱟᱹᱧᱪᱤ ᱥᱟᱹᱲᱤ ᱫᱷᱩᱛᱤ ᱠᱚᱭ ᱟᱹᱠᱷᱨᱤᱧᱮᱫ ᱜᱮᱭᱟ, ᱥᱟᱶᱛᱮ ᱟᱵᱚ ᱵᱚᱱ ᱵᱟᱲᱟᱭ ᱟᱠᱟᱫᱮᱭᱟ ᱟᱵᱚᱣᱟᱜ ᱯᱷᱤᱞᱢ ᱤᱱᱰᱟᱥᱴᱨᱤ ᱨᱮ ᱡᱟᱦᱟᱸᱭ ᱦᱩᱞᱟᱹ ᱪᱟᱢᱠᱟ ᱥᱤᱨᱡᱟᱹᱣ ᱟᱠᱟᱫᱼᱟᱭ ᱞᱟᱦᱟ ᱠᱷᱚᱱ ᱜᱮ, ᱟᱨ ᱱᱤᱛᱚᱜ ᱦᱚᱸ ᱚᱱᱟ ᱢᱮᱱᱟᱜ ᱜᱮᱭᱟ᱾ ᱟᱹᱰᱤ ᱜᱟᱱ ᱦᱤᱨᱳᱭᱤᱱ ᱠᱚ ᱪᱟᱞᱟᱣ ᱤᱫᱤᱭᱮᱱ ᱜᱮᱭᱟ, ᱢᱮᱱᱠᱷᱟᱱ ᱱᱩᱭ ᱫᱚ ᱱᱤᱛᱚᱜ ᱦᱚᱸ ᱢᱮᱱᱟᱭ ᱟᱠᱟᱫ ᱜᱮᱭᱟ ᱟᱵᱚᱣᱟᱜ ᱯᱷᱤᱞᱢ ᱤᱱᱰᱟᱥᱴᱨᱤ ᱨᱮ᱾ ᱛᱟᱨᱯᱚᱨᱮ ᱨᱤᱞ ᱠᱚᱨᱮ ᱵᱚᱱ ᱧᱮᱞ ᱟᱠᱟᱫᱮ ᱜᱮᱭᱟ, ᱵᱷᱤᱰᱤᱭᱳ ᱠᱚᱨᱮ ᱵᱚᱱ ᱧᱮᱞ ᱟᱠᱟᱫᱮ ᱜᱮᱭᱟ, ᱮᱞᱵᱟᱢ ᱨᱮᱵᱚᱱ ᱧᱮᱞ ᱟᱠᱟᱫᱮ ᱜᱮᱭᱟ᱾ ᱩᱱᱤ ᱥᱚᱱᱤ ᱢᱩᱨᱢᱩ ᱜᱮ ᱛᱮᱦᱮᱧ ᱱᱚᱣᱟ ᱯᱟᱹᱧᱪᱤ ᱥᱟᱹᱲᱤ ᱟᱹᱜᱩ ᱟᱠᱟᱫᱼᱟᱭ ᱱᱚᱣᱟ ᱦᱟᱹᱨᱱᱟᱹ ᱢᱮᱞᱟ ᱨᱮ, ᱦᱟᱹᱨᱱᱟᱹ ᱯᱟᱛᱟ 2026᱾ ᱫᱤᱱ ᱠᱟᱞᱚᱢ ᱦᱚᱸᱭ ᱟᱹᱜᱩ ᱞᱮᱫ ᱜᱮᱭᱟ, ᱢᱮᱱᱠᱷᱟᱱ ᱫᱤᱱ ᱠᱟᱞᱚᱢ ᱫᱚ ᱟᱹᱰᱤ ᱵᱷᱤᱲ ᱛᱟᱦᱮᱸ ᱠᱟᱱᱛᱮ ᱱᱩᱠᱤᱱᱟᱜ ᱵᱷᱤᱰᱤᱭᱳ ᱵᱟᱹᱧ ᱦᱟᱛᱟᱣ ᱫᱟᱲᱮᱭᱟᱜᱼᱟ᱾ ᱱᱚᱰᱮᱧ ᱦᱮᱡ ᱞᱮᱱ ᱜᱮᱭᱟ, ᱟᱫᱚ ᱩᱱᱤᱜᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱡᱚᱦᱟᱨ ᱢᱟᱱᱚᱛᱤᱭᱟᱹ᱾ ᱡᱚᱦᱟᱨ ᱜᱮ᱾ ᱟᱫᱚ ᱱᱚᱜᱼᱚᱭ ᱱᱚᱰᱮ ᱵᱤᱱ ᱟᱹᱜᱩ ᱟᱠᱟᱫ ᱞᱩᱜᱽᱲᱤ, ᱪᱮᱫ ᱞᱮᱠᱟ, ᱛᱤᱥ ᱵᱤᱱ ᱟᱹᱜᱩ ᱟᱠᱟᱫ? ᱦᱚᱞᱟ ᱨᱮᱞᱤᱧ ᱦᱮᱡ ᱟᱠᱟᱱᱟ ᱟᱨ ᱛᱮᱦᱮᱧ ᱞᱤᱧ ᱞᱟᱜᱟᱣ ᱠᱮᱜᱼᱟ ᱫᱚᱠᱟᱱ᱾ ᱟᱪᱪᱷᱟ, ᱛᱮᱦᱮᱧ ᱫᱚᱠᱟᱱ ᱫᱚ ᱛᱮᱦᱮᱧ ᱵᱤᱱ ᱞᱟᱜᱟᱣ ᱟᱠᱟᱫᱼᱟ᱾ ᱦᱳᱭ᱾ ᱮᱱᱠᱷᱟᱱ ᱱᱤᱛᱚᱜ ᱢᱟ ᱥᱮᱞ ᱠᱚᱨᱮᱱᱟᱜ ᱚᱱᱟ ᱵᱟᱭ ᱵᱩᱡᱩᱜ ᱠᱟᱱᱟ᱾ ᱫᱤᱱ ᱠᱟᱞᱚᱢ ᱢᱟ ᱟᱹᱰᱤ ᱜᱮ ᱥᱮᱞ ᱞᱮᱱᱟ, ᱚᱱᱟ ᱞᱤᱧ ᱧᱮᱞ ᱟᱠᱟᱫ ᱵᱤᱱᱟ᱾ ᱦᱳᱭ᱾ ᱚᱸᱰᱮ ᱞᱟᱭᱤᱱ ᱞᱤᱧ ᱞᱟᱜᱟᱣ ᱞᱮᱱ ᱜᱮᱭᱟ, ᱢᱮᱱᱠᱷᱟᱱ ᱥᱩᱡᱳᱜᱽ ᱜᱮ ᱵᱟᱹᱞᱤᱧ ᱧᱟᱢ ᱞᱮᱫᱟ᱾ এই আংটি সবাই দিতে পারবে না, অলিগলিতে খুঁজলেই এরকমের আংটি যেখানে সেখানে পাবেন না। আমরা রোজ এক জায়গায় থাকি, ᱦᱳᱭ᱾ মাঝে মাঝে আবার থাকি না, একটু ঘুরে ঘুরে অন্য জায়গাতেও যেতে হয়। তাই মন চাইলে আজকে নেবেন, অযথা কালকের ভরসায় ᱱᱤᱛᱚᱜ ᱢᱤᱫᱴᱤᱡ ᱱᱟᱣᱟ ᱯᱷᱤᱞᱢ ᱵᱮᱱᱟᱣ ᱥᱩᱴᱤᱝ ᱪᱟᱞᱟᱜ ᱠᱟᱱᱟ ᱚᱱᱟ᱾ ᱛᱚ ᱚᱱᱟ ᱫᱚ ᱥᱩᱠ ᱫᱚ ᱚᱠᱟᱨᱮ? কম দামি, বেশি দামি, ᱯᱷᱤᱞᱢ ᱨᱮᱭᱟᱜ ᱧᱩᱛᱩᱢ᱾ সেটিং, মুক্তা সেটিং আংটি পাবেন। ᱦᱮᱸ, ᱢᱤᱫᱴᱟᱝ ᱯᱷᱤᱞᱢ ᱜᱮ ᱱᱤᱛᱚᱜ ᱪᱟᱞᱟᱜ ᱠᱟᱱᱟ, ᱥᱩᱴᱤᱝ ᱪᱟᱞᱟᱜ ᱠᱟᱱᱟ᱾ ᱦᱳᱭ᱾ ᱚᱱᱟᱨᱮ ᱦᱤᱨᱳ ᱢᱮᱱᱟᱭᱟ ᱨᱟᱡᱩ ᱵᱤᱨᱩᱞᱤ᱾ রাজরোগ হয়, ব্যবসা বাণিজ্যে সফল হওয়া যায় না। শনির জন্য সীসা ধারণ করে উপকার পাওয়া যায়। রবি বিরূপ হলে বন্ধু বিচ্ছেদ। ᱱᱚᱣᱟ ᱯᱷᱤᱞᱢ ᱦᱟᱱᱛᱮ ᱟᱥᱟᱱᱥᱳᱞ, ᱦᱟᱱᱛᱮ ᱱᱤᱨᱥᱟ ᱥᱮᱫ ᱥᱩᱴᱤᱝ ᱦᱩᱭᱩᱜ ᱠᱟᱱᱟ᱾ রবি কাজ করে। চন্দ্র বিরূপ হলে উচ্চ শিক্ষায় ᱵᱟᱹᱞᱤᱧ ᱵᱟᱲᱟᱭᱟ, ᱟᱹᱞᱤᱧ ᱱᱤᱛ ᱫᱷᱟᱹᱵᱤᱡ ᱟᱹᱣᱨᱤ ᱪᱟᱞᱟᱜ ᱟᱹᱞᱤᱧ, ᱥᱩᱴᱤᱝ ᱮᱦᱚᱵ ᱟᱠᱟᱱᱟ, ᱟᱹᱞᱤᱧ ᱪᱟᱞᱟᱜ ᱟᱹᱞᱤᱧ ᱱᱟᱦᱟᱜ 20 ᱛᱟᱹᱨᱤᱠᱷ ᱯᱚᱨᱮ᱾ আপনারা সবাই এখানে ᱵᱟᱹᱞᱤᱧ ᱵᱟᱲᱟᱭᱟ, ᱟᱹᱞᱤᱧ ᱪᱟᱞᱟᱣ ᱜᱮ ᱵᱟᱹᱞᱤᱧ ᱪᱟᱞᱟᱣ ᱟᱠᱟᱱᱟ ᱱᱤᱛ ᱫᱷᱟᱹᱵᱤᱡ᱾ এই ধাতুগুলোকে আগুনে গালিয়েই আমরা সবার চোখের সামনে তৈরি করি এক অবিশ্বাস্য শক্তির আংটি, যে আংটি নবগ্রহ ᱦᱩᱭᱮᱱᱟ 3 ᱥᱟᱞ ᱜᱟᱱ᱾ আপনাদের কাছে পরিচিত। এখানে রয়েছে লোহা, তামা, সীসা, দস্তা, ᱵᱮᱥ ᱜᱮ᱾ ᱦᱮᱸ, ᱵᱷᱟᱜᱮ ᱜᱮ᱾ ও শঙ্কর ধাতু পিতল। এই আংটি নটি গ্রহকে শান্ত রাখে ও মানব দেহের ᱮᱠᱫᱚᱢ ᱜᱟᱱᱚᱜᱼᱟ᱾ কঠিন কয়েকটি রোগ ভালো করে, যেমন বাত, অম্বল, চোট লাগা ব্যথা ও ধাতু বা মেহ রোগ। এছাড়া মানুষ যখন ᱟᱹᱞᱤᱧ ᱫᱚ ᱰᱷᱮᱨ ᱥᱚᱢᱚᱭ ᱱᱚᱣᱟ ᱨᱮᱞᱤᱧ ᱮᱢᱚᱜ ᱠᱟᱱᱟ ᱱᱤᱛᱚᱜ᱾ ᱱᱤᱛᱚᱜ ᱫᱚ ᱚᱠᱚᱭ ᱦᱚᱸ ᱵᱟᱠᱚ ᱦᱮᱡ ᱟᱠᱟᱱᱟ, ᱦᱤᱡᱩᱜ ᱞᱟᱹᱜᱤᱫ ᱠᱚ᱾ এই নবগ্রহ আংটি অনেকে ধারণ করে থাকেন। এই আংটির ব্যবহার ᱦᱳᱭ᱾ ᱟᱨ ᱦᱤᱡᱩᱜ ᱠᱟᱱᱟ ᱠᱚ, ᱱᱤᱛᱚᱜ ᱵᱟᱠᱚ ᱦᱮᱡ ᱟᱠᱟᱱᱟ ᱜᱚᱲᱚ ᱵᱟᱠᱷᱨᱟ᱾ ᱚᱱᱟ ᱪᱤᱠᱟᱹ ᱫᱚᱠᱟᱱ ᱦᱚᱸ ᱱᱤᱛᱚᱜ ᱟᱹᱣᱨᱤ ᱥᱟᱡᱟᱜᱼᱟ᱾ শত্রু ভয়, সংসারে অশান্তি, স্বামী স্ত্রীতে কলহ, ব্যবসায় মন্দা, মামলা মোকদ্দমা, ছেলে মেয়েদের পড়াশোনায় মন বসে না, ইত্যাদি বিভিন্ন রকম সমস্যার সম্মুখীন হয়ে থাকেন। এই আংটি ধারণ করলে অবিশ্বাস্য উপকার পাবেন। হিন্দু সমাজ যাকে বলছেন জ্যোতিষশাস্ত্র, আর মুসলিম সমাজ যাকে বলছেন শয়তানের চক্র, আপনি যদি বিশ্বাস করেন, তাহলে এই আংটির উপকারিতা কিন্তু অবিশ্বাস্য। যিনি বহুদিন ধরে গ্যাস অম্বলে ভুগছেন, একবেলা খেলে আরেক বেলা যার কিছু খাওয়ার ইচ্ছে থাকে না, টক টক ঘেঁটু ওঠে, গ্যাস অম্বলে গলা জ্বলে, বুক জ্বলে, পেটে অসহ্য ব্যথা যন্ত্রণা, যে ব্যথা সহ্য করতে না পেরে তিনি মুঠো মুঠো খাবার সোডা খাচ্ছেন, ওই সোডার কৌটো ফেলে দিয়ে আজ একটি আংটি ধারণ করুন, জীবনে আর সোডা খেতে হবে না, আমি বলছি। এছাড়া যারা বাতের ব্যথায় অসহ্য কষ্ট পাচ্ছেন বা বহুদিন ধরে ভুগছেন, ভাবছেন বাত দুরারোগ্য ব্যাধি, বাত সারে না, সারবে না, যার উঠতে গেলে লাঠি আর যার বসতে গেলে মাটি, বারে বাবারে বলে চিৎকার করেন, এই আংটি ধারণ করুন, বাত ভালো হয়। আংটিটা ব্যবহার করবেন, জীবনে বাতের ব্যথায় কষ্ট পাবেন না। এছাড়া হঠাৎ চোট পেয়েছেন, মাজায়, কোমরে, হাঁটুতে, বুকে, পিঠে, যেখানে ব্যথা হোক না কেন, আপনার প্রতি বিরূপ ᱚᱱᱟ ᱵᱚᱱ ᱧᱮᱞᱮᱫ ᱜᱮᱭᱟ, ᱱᱩᱠᱤᱱ ᱡᱟᱦᱟᱸ ᱠᱤᱱ ᱪᱷᱩᱴᱟᱹᱣ ᱟᱠᱟᱱᱟ, ᱱᱚᱜᱼᱚ ᱱᱚᱝᱠᱟ ᱜᱮ ᱩᱫᱽᱜᱟᱹᱣ ᱧᱟᱢ ᱫᱚᱨᱠᱟᱨ᱾ ᱱᱩᱠᱤᱭᱟᱜ ᱧᱮᱞᱛᱮ ᱟᱨᱦᱚᱸ ᱩᱫᱽᱜᱟᱹᱣ ᱫᱚᱨᱠᱟᱨ ᱟᱵᱚ᱾ ᱱᱩᱠᱤᱱ ᱠᱤᱱ ᱩᱫᱽᱜᱟᱹᱣᱮᱫ ᱠᱚᱣᱟ ᱟᱵᱚᱨᱮᱱ ᱡᱟᱦᱟᱸ ᱢᱮᱱᱟᱜ ᱟᱠᱟᱫ ᱠᱚᱣᱟ ᱱᱚᱛᱮ᱾ ᱱᱚᱣᱟ ᱮᱢᱵᱩᱞᱮᱱᱥ ᱦᱮᱡ ᱟᱠᱟᱱᱟ᱾ ᱱᱚᱣᱟ ᱮᱢᱵᱩᱞᱮᱱᱥ ᱠᱚ ᱱᱚᱰᱮ ᱵᱮᱵᱚᱥᱛᱷᱟ ᱢᱮᱱᱟᱜᱼᱟ᱾ ᱡᱟᱦᱟᱸᱭ ᱠᱚ ᱨᱩᱣᱟᱹ ᱦᱟᱹᱥᱩᱜᱼᱟ ᱴᱟᱴᱠᱟ ᱜᱮ ᱮᱢᱟᱨᱡᱮᱱᱥᱤ ᱨᱮ ᱱᱚᱣᱟ ᱮᱢᱵᱩᱞᱮᱱᱥ ᱦᱚᱸ ᱵᱮᱵᱚᱥᱛᱷᱟ ᱢᱮᱱᱟᱜᱼᱟ᱾ ᱟᱫᱚ ᱱᱚᱜᱼᱚ ᱱᱚᱣᱟ ᱞᱤᱧ ᱢᱮᱱᱮᱫ ᱛᱟᱦᱮᱸᱫ, ᱱᱩᱠᱤᱱ ᱡᱟᱦᱟᱸ ᱠᱤᱱ ᱪᱷᱩᱴᱟᱹᱣ ᱟᱠᱟᱱᱟ, ᱱᱚᱝᱠᱟ ᱜᱮ ᱟᱵᱚ ᱥᱟᱱᱛᱟᱲ ᱟᱵᱚ ᱦᱚᱸ ᱵᱤᱡᱽᱱᱮᱥ ᱨᱮᱵᱚᱱ ᱪᱷᱩᱴᱟᱹᱣ ᱠᱚᱜ ᱢᱟ᱾ ᱵᱤᱡᱽᱱᱮᱥ ᱵᱟᱠᱷᱟᱱ ᱪᱮᱫ ᱦᱚᱸ ᱵᱟᱝ ᱜᱟᱱᱚᱜᱼᱟ᱾ ᱱᱤᱛᱚᱜ ᱫᱚ ᱱᱚᱠᱨᱤ ᱪᱟᱹᱠᱨᱤ ᱵᱟᱭ ᱧᱟᱢᱚᱜ ᱠᱟᱱᱟ, ᱱᱚᱣᱟ ᱵᱤᱡᱽᱱᱮᱥ ᱜᱮ, ᱵᱤᱡᱽᱱᱮᱥ ᱨᱮᱵᱚᱱ ᱪᱷᱩᱴᱟᱹᱜ ᱢᱟ᱾ ᱱᱚᱣᱟ ᱞᱩᱜᱽᱲᱤ ᱫᱚᱠᱟᱱ, ᱡᱟᱦᱟᱱᱟᱜ ᱟᱭᱢᱟ ᱫᱚᱠᱟᱱ, ᱯᱚᱠᱚᱲᱤ ᱫᱚᱠᱟᱱ, ᱞᱟᱹᱰᱩ ᱫᱚᱠᱟᱱ, ᱦᱳᱴᱮᱞ ᱵᱚᱱ ᱠᱷᱩᱞᱟᱹᱣ ᱢᱟ, ᱯᱚᱛᱚᱵ ᱫᱚᱠᱟᱱ ᱵᱚᱱ ᱠᱷᱩᱞᱟᱹᱣ ᱢᱟ, ᱱᱟᱱᱟ ᱨᱚᱠᱚᱢ ᱤᱱᱰᱟᱥᱴᱨᱤ ᱢᱮᱱᱟᱜᱼᱟ, ᱚᱱᱟ ᱠᱚᱨᱮ ᱴᱮᱠᱱᱳᱞᱚᱡᱤ ᱠᱚᱨᱮ ᱟᱵᱚ ᱵᱚᱱ ᱪᱷᱩᱴᱟᱹᱜ ᱢᱟ, ᱢᱳᱵᱟᱭᱤᱞ ᱫᱚᱠᱟᱱ, ᱱᱚᱣᱟ ᱠᱚᱨᱮ ᱵᱚᱱ ᱪᱷᱩᱴᱟᱹᱜ ᱢᱟ᱾ ᱥᱟᱱᱟᱢ ᱠᱚᱜᱮ ᱮᱱᱠᱷᱟᱱ ᱱᱚᱝᱠᱟ ᱵᱚᱱ ᱪᱷᱩᱴᱟᱹᱣ ᱞᱮᱱᱠᱷᱟᱱ ᱟᱵᱚᱣᱟᱜ ᱟᱱᱟᱴ ᱵᱟᱝ ᱦᱩᱭᱩᱜᱼᱟ, ᱟᱵᱚ ᱞᱟᱡ ᱟᱹᱥᱩᱞ ᱨᱮ ᱟᱱᱟᱴ ᱠᱚᱦᱚᱸ ᱵᱟᱝ ᱦᱩᱭᱩᱜᱼᱟ᱾ ᱢᱟ ᱮᱱᱠᱷᱟᱱ ᱱᱚᱣᱟ ᱦᱟᱹᱨᱱᱟᱹ ᱠᱷᱚᱱ ᱤᱧ ᱫᱷᱚᱱᱚᱱᱡᱚᱭ ᱥᱚᱨᱮᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱥᱟᱶᱛᱮ ᱠᱮᱢᱨᱟᱢᱮᱱ ᱫᱚ ᱚᱱᱤᱛᱟ ᱥᱚᱨᱮᱱ ᱢᱮᱱᱟᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ আপনার সামনে বানিয়ে দেওয়া হবে, উপকার পাবেন। নিয়ে রাখুন নবগ্রহ আংটি, দাম বেশি না। শনি, রাহু, কেতু।